ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱟᱢᱰᱟᱝᱨᱟ ᱟᱹᱛᱩ ᱨᱮ ᱦᱚᱲ ᱠᱚ ᱥᱚᱨᱠᱟᱨ ᱯᱟᱦᱴᱟ ᱥᱮᱫ ᱠᱷᱚᱱ ᱨᱟᱥᱚᱱ ᱵᱟᱝ ᱠᱚ ᱧᱟᱢ ᱮᱫᱟ, ᱡᱟᱦᱟᱸ ᱠᱷᱟᱹᱛᱤᱨ ᱛᱮ ᱟᱹᱰᱤ ᱮᱴᱠᱮᱴᱚᱬᱮ ᱛᱟᱞᱟᱛᱮ ᱜᱷᱟᱨᱚᱸᱡᱽ ᱪᱟᱞᱟᱣ ᱦᱩᱭᱩᱜ ᱠᱟᱱ ᱛᱟᱠᱚᱣᱟ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱨᱮᱱᱟᱜ ᱟᱢᱰᱟᱝᱨᱟ ᱟᱹᱛᱩ ᱨᱤᱱ ᱦᱚᱲ ᱠᱚ ᱟᱹᱰᱤ ᱢᱩᱦᱤᱢ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱚᱱᱟ ᱟᱹᱛᱩ ᱨᱮ ᱱᱤᱛ ᱦᱟᱹᱵᱤᱡ ᱥᱚᱨᱠᱟᱨᱟᱜ ᱯᱚᱨᱛᱚᱱ ᱨᱮᱱᱟᱜ ᱞᱟᱵᱷ ᱱᱟᱯᱟᱭ ᱛᱮ ᱵᱟᱝ ᱠᱚ ᱧᱟᱢᱮᱫᱼᱟ, ᱡᱟᱦᱟᱸ ᱠᱷᱟᱹᱛᱤᱨ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱨᱮᱥᱚᱱ ᱫᱚ ᱱᱤᱭᱟᱹ ᱪᱟᱸᱫᱳ ᱞᱟᱦᱟ ᱠᱷᱚᱱ ᱵᱟᱝᱞᱮ ᱧᱟᱢ ᱠᱟᱜᱼᱟ᱾ ᱪᱮᱫ ᱠᱷᱟᱹᱛᱤᱨ ᱵᱟᱯᱮ ᱧᱟᱢ ᱮᱫᱟ, ᱚᱱᱟ ᱠᱷᱚᱵᱚᱨ ᱫᱚ? ᱵᱟᱞᱮ ᱵᱟᱲᱟᱭᱟ ᱛᱚ, ᱰᱤᱞᱟᱨᱮ ᱢᱮᱛᱟᱜ ᱞᱮᱭᱟ ᱠᱟᱴᱤᱝ ᱠᱟᱱ ᱛᱟᱯᱮᱭᱟ ᱱᱚᱣᱟ ᱫᱚ᱾ ᱟᱫᱚ ᱤᱱᱠᱟᱹ ᱠᱟᱛᱮ ᱠᱷᱟᱸᱰᱟᱣ ᱦᱩᱭᱩᱜ ᱠᱟᱱᱟ, ᱱᱟᱞᱦᱟ ᱛᱩᱢᱟᱹᱞ ᱠᱟᱛᱮ᱾ ᱱᱚᱣᱟ ᱵᱟᱨᱮᱛᱮ ᱞᱟᱹᱭ ᱵᱟᱲᱟ ᱟᱠᱚ ᱛᱟᱦᱮᱸ ᱯᱮ ᱠᱤ? ᱠᱷᱳᱡᱽ ᱠᱷᱚᱵᱚᱨ ᱡᱟᱦᱟᱸᱭ ᱠᱚ ᱦᱟᱛᱟᱣ ᱞᱮᱫ ᱛᱟᱠᱚᱣᱟ, ᱦᱟᱛᱟᱣ ᱞᱮᱫᱟ ᱠᱚ ᱟᱯᱮ ᱴᱷᱮᱱ? ᱵᱟᱝ, ᱵᱟᱠᱚ ᱦᱟᱛᱟᱣ ᱠᱟᱜᱼᱟ᱾ ᱚᱠᱚᱭ ᱦᱚᱸ ᱵᱟᱠᱚ ᱦᱟᱛᱟᱣ ᱠᱟᱜᱼᱟ? ᱵᱟᱝ᱾ ᱚᱱᱟ ᱟᱹᱛᱩ ᱨᱤᱱ ᱦᱚᱲ ᱠᱚ ᱢᱤᱫ ᱵᱮᱲᱟ ᱵᱟᱝ ᱠᱚ ᱠᱟᱹᱢᱤ ᱞᱮᱠᱷᱟᱱ ᱟᱯᱱᱟᱨᱟᱜ ᱜᱷᱟᱨᱚᱸᱡᱽ ᱫᱚ ᱚᱦᱚ ᱠᱚ ᱪᱟᱪᱞᱟᱣ ᱠᱮᱭᱟ᱾ ᱪᱮᱫᱟᱜ ᱥᱮ ᱟᱠᱚ ᱛᱟᱞᱟᱨᱮ ᱡᱟᱦᱟᱱ ᱵᱮᱯᱟᱨ ᱵᱟᱹᱱᱤᱡᱽ ᱠᱷᱚᱱ ᱮᱛᱚᱦᱚᱵ ᱠᱟᱛᱮ ᱠᱟᱹᱣᱰᱤ ᱟᱨᱡᱟᱣ ᱨᱮᱱᱟᱜ ᱯᱟᱱᱛᱷᱟ ᱫᱚ ᱵᱟᱹᱱᱩᱜ ᱛᱟᱠᱚᱣᱟ᱾ ᱟᱨ ᱱᱚᱝᱠᱟ ᱟᱱᱟᱴ ᱮᱴᱠᱮᱴᱚᱬᱮ ᱛᱟᱞᱟ ᱛᱮᱜᱮ ᱟᱹᱫᱤᱢ ᱠᱚ ᱡᱤᱭᱚᱱ ᱠᱚ ᱠᱷᱟᱸᱰᱟᱣ ᱟᱹᱜᱩᱭᱮᱫᱼᱟ᱾ ᱟᱨ ᱱᱚᱣᱟ ᱠᱚ ᱠᱟᱛᱷᱟ ᱥᱚᱨᱠᱟᱨ ᱴᱷᱮᱱ ᱟᱹᱢᱟᱹᱞᱤᱭᱟᱹ ᱦᱚᱸᱠᱚ ᱞᱟᱹᱭ ᱟᱠᱟᱫ ᱠᱚᱣᱟ, ᱮᱱᱛᱮ ᱨᱮᱦᱚᱸ ᱟᱠᱚ ᱛᱟᱞᱟ ᱨᱮᱱᱟᱜ ᱮᱴᱠᱮᱴᱚᱬᱮ ᱫᱚ ᱵᱟᱭ ᱥᱚᱞᱦᱮ ᱟᱠᱟᱱᱟ᱾ ᱵᱟᱰᱟᱭ ᱡᱚᱝ ᱠᱟᱛᱷᱟ ᱠᱟᱱᱟ, ᱥᱟᱱᱟᱢ ᱢᱟᱹᱱᱢᱤ ᱜᱮ ᱥᱟᱱᱟᱢ ᱞᱮᱠᱟᱱᱟᱜ ᱥᱚᱨᱠᱟᱨᱟᱜ ᱯᱚᱨᱛᱚᱱ ᱨᱮᱱᱟᱜ ᱞᱟᱵᱷ ᱫᱚᱠᱚ ᱧᱟᱢ ᱜᱮᱭᱟ, ᱢᱮᱱᱠᱷᱟᱱ ᱱᱤᱛ ᱦᱟᱹᱵᱤᱡ ᱩᱱᱠᱩ ᱟᱹᱫᱤᱢ ᱠᱚ ᱛᱟᱞᱟᱨᱮ ᱱᱚᱝᱠᱟ ᱞᱮᱠᱟᱱᱟᱜ ᱟᱱᱟᱴ ᱮᱴᱠᱮᱴᱚᱬᱮ ᱫᱚ ᱢᱮᱱᱟᱜ ᱟᱠᱟᱫ ᱜᱮᱭᱟ᱾ ये हम साइबर में चेक किए, चेक किए तो देखे कि उसका कार्ड रिजेक्ट हो गया, लिखा है कि कृपया जिला ऑफिस से संपर्क करें। सर, वो तो गरीब आदमी है, वो जिला कैसे कर पाएगा? जिला ऑफिस फिर से नया कार्ड अप्लाई कर देना। ऑनलाइन से अप्लाई करने ऑनलाइन से नया कार्ड अप्लाई कर हो जाएगा? हो जाएगा। आज अप्लाई करें, 2-3 दिन में कार्ड बन जा रहा है। ᱚᱱᱟ ᱵᱟᱵᱚᱫ ᱜᱮ ᱟᱹᱛᱩ ᱦᱚᱲ ᱠᱚ ᱟᱯᱚᱛ ᱟᱠᱟᱫᱼᱟ, ᱥᱚᱨᱠᱟᱨ ᱯᱟᱦᱴᱟ ᱥᱮᱱ ᱠᱷᱚᱱ ᱨᱮᱥᱚᱱ ᱮᱢ ᱨᱮᱱᱟᱜ ᱵᱚᱱᱫᱮᱡ ᱠᱚ ᱦᱟᱛᱟᱣ ᱢᱟ ᱢᱮᱱᱛᱮ ᱠᱚ ᱞᱟᱹᱭ ᱟᱠᱟᱫᱼᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾